ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ ᱱᱚᱣᱟ ᱮᱯᱤᱥᱳᱰ ᱫᱚ ᱦᱟᱸᱜ 132᱾ ᱟᱨ ᱛᱮᱦᱮᱧ ᱫᱚ ᱟᱹᱞᱤᱧ ᱥᱟᱶᱛᱮ ᱵᱤᱴᱤ ᱢᱮᱱᱟᱭ ᱠᱟᱫᱮᱭᱟ᱾ ᱦᱟᱱᱟ ᱫᱷᱟᱣ ᱫᱚ ᱯᱟᱞᱮ ᱵᱟᱭ ᱛᱟᱦᱮᱸᱜᱼᱟ, ᱛᱮᱦᱮᱧ ᱫᱚ ᱢᱮᱱᱟᱭ ᱠᱟᱫᱮᱭᱟ᱾ ᱵᱤᱴᱤ, ᱡᱚᱦᱟᱨ ᱜᱚᱫ ᱟᱠᱚ ᱢᱮ᱾ ᱡᱚᱦᱟᱨ᱾ ᱡᱚᱦᱟᱨ᱾ ᱵᱤᱴᱤ ᱞᱟᱹᱭ ᱠᱮᱜᱼᱟᱭ᱾ ᱫᱮᱞᱟ ᱛᱚᱵᱮ ᱛᱮᱦᱮᱧᱟᱜ ᱱᱚᱣᱟ ᱮᱯᱤᱥᱳᱰ ᱵᱚᱱ ᱮᱛᱚᱦᱚᱵ ᱞᱮᱜᱮ᱾ ᱯᱩᱭᱞᱩ ᱠᱚᱢᱮᱱᱴ ᱞᱮᱠᱟᱛᱮ ᱥᱮᱴᱮᱨ ᱟᱠᱟᱱᱟ ᱨᱚᱜᱷᱩᱱᱟᱛᱷ ᱴᱩᱰᱩ, "ᱜᱩᱰ ᱤᱵᱷᱤᱱᱤᱝ ᱵᱤᱮᱥ ᱫᱟᱫᱟ᱾" ᱥᱤᱸᱜᱟᱹᱲ ᱵᱮᱲᱟ ᱠᱤᱱ ᱧᱮᱞ ᱠᱟᱜᱼᱟ, ᱤᱵᱷᱤᱱᱤᱝ ᱠᱤᱱ ᱚᱞ ᱠᱟᱜᱼᱟ, ᱚᱱᱟ ᱠᱷᱟᱹᱛᱤᱨ᱾ ᱜᱩᱰ ᱤᱵᱷᱤᱱᱤᱝ ᱵᱤᱮᱥ ᱫᱟ, ᱟᱹᱰᱤ ᱟᱹᱰᱤ ᱥᱟᱨᱦᱟᱣ᱾ ᱞᱟᱹᱭ ᱢᱮ, ᱟᱹᱰᱤ ᱟᱹᱰᱤ ᱥᱟᱨᱦᱟᱣ᱾ ᱥᱟᱨᱦᱟᱣ, ᱡᱳᱨ ᱡᱳᱨ ᱞᱟᱹᱭ ᱢᱮ᱾ ᱥᱤᱫᱚ ᱢᱩᱨᱢᱩ, ᱟᱹᱰᱤ ᱟᱹᱰᱤ ᱥᱟᱨᱦᱟᱣ ᱵᱟᱦᱟᱫᱩᱨ ᱫᱟ, ᱚᱱᱟ ᱥᱟᱶᱛᱮ ᱦᱤᱞᱤ, ᱟᱹᱵᱤᱱᱟᱜ ᱯᱷᱮᱢᱤᱞᱤ ᱥᱩᱵᱷᱚ ᱛᱮᱜᱮ ᱪᱟᱹᱞᱩ ᱢᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱡᱟᱭᱦᱳᱠ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱜᱳᱯᱟᱞ ᱢᱩᱨᱢᱩ, ᱡᱚᱦᱟᱨ ᱜᱮ ᱫᱟᱫᱟ᱾ ᱡᱚᱦᱟᱨ ᱜᱮ, ᱡᱚᱦᱟᱨ ᱜᱮ᱾ ᱡᱚᱦᱟᱨ ᱢᱮ᱾ ᱵᱤᱨᱥᱤᱝ ᱦᱮᱢᱵᱨᱚᱢ, ᱟᱹᱰᱤ ᱱᱟᱯᱟᱭ ᱵᱟᱦᱟᱫᱩᱨ ᱫᱟ, ᱦᱤᱞᱤ, ᱟᱹᱞᱤᱧ ᱜᱮ ᱵᱤᱨᱥᱤᱝ ᱦᱮᱢᱵᱨᱚᱢ, ᱵᱟᱝᱨᱤᱯᱩᱥᱤ, ᱵᱟᱲᱜᱟᱸᱣ ᱠᱷᱚᱱ ᱡᱚᱦᱟᱨ ᱜᱮ᱾ ᱵᱚᱲᱜᱟᱸᱣ ᱠᱷᱚᱱ ᱵᱟᱝᱨᱤᱯᱩᱥᱤ, ᱚᱸᱰᱮ ᱠᱷᱚᱡ ᱠᱤᱱ ᱞᱟᱹᱭ ᱠᱮᱜᱼᱟ ᱵᱤᱨᱥᱤᱝ ᱦᱮᱢᱵᱨᱚᱢ ᱛᱟᱹᱠᱤᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱞᱚᱥᱚ ᱴᱩᱰᱩ, ᱡᱚᱦᱟᱨ ᱜᱮ ᱫᱟᱫᱟ ᱟᱨ ᱦᱤᱞᱤ, ᱟᱹᱰᱤ ᱱᱟᱯᱟᱭ ᱜᱮ ᱥᱚᱱᱰᱮ ᱛᱟᱞᱟ, ᱟᱹᱰᱤ ᱱᱟᱯᱟᱭ ᱜᱮ, ᱟᱹᱰᱤ ᱱᱟᱯᱟᱭ ᱜᱮ᱾ ᱥᱚᱦᱟᱜᱽ ᱵᱮᱴᱟ ᱯᱩᱱᱤ, ᱥᱚᱦᱟᱜᱽ ᱵᱮᱴᱟ ᱯᱩᱱᱤ ᱦᱮᱢᱵᱨᱚᱢ, ᱵᱟᱯᱩᱱᱤ, ᱦᱚᱸ, ᱥᱚᱦᱟᱜᱽ ᱵᱮᱴᱟ ᱵᱟᱯᱩᱱᱤ ᱦᱮᱢᱵᱨᱚᱢ, ᱟᱹᱰᱤ ᱟᱹᱰᱤ ᱥᱟᱨᱦᱟᱣ ᱠᱚᱢᱮᱱᱴ ᱯᱟᱲᱦᱟᱣ ᱞᱟᱹᱜᱤᱫ, ᱟᱹᱰᱤ ᱟᱹᱰᱤ ᱥᱟᱨᱦᱟᱣ ᱟᱹᱵᱤᱱ ᱦᱚᱸ ᱠᱚᱢᱮᱱᱴ ᱵᱟᱠᱷᱨᱟ᱾ ᱥᱟᱨᱡᱚᱱ ᱦᱮᱢᱵᱨᱚᱢ, ᱫᱟᱫᱟ, ᱤᱭᱩᱴᱩᱵᱽ ᱠᱷᱚᱱ ᱛᱤᱱᱟᱹᱜ ᱜᱟᱱ ᱴᱟᱠᱟ ᱵᱤᱱ ᱠᱟᱢᱟᱣ ᱠᱮᱜᱼᱟ? ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱛᱤᱱᱟᱹᱜ ᱜᱟᱱ ᱴᱟᱠᱟ ᱵᱤᱱ ᱠᱟᱢᱟᱣ ᱠᱮᱫᱟ, ᱚᱱᱟ ᱵᱟᱠᱷᱨᱟ ᱛᱮᱢᱟ ᱯᱩᱨᱟᱹ ᱰᱤᱴᱮᱞᱥ, ᱢᱟᱱᱮ ᱪᱮᱫ ᱞᱤᱧ ᱞᱟᱹᱭᱟ, ᱚᱱᱟ ᱦᱤᱥᱴᱨᱤ ᱪᱮᱠ ᱦᱩᱭᱩᱜᱼᱟ᱾ ᱟᱫᱚ ᱦᱤᱥᱴᱨᱤ ᱠᱚᱫᱚ ᱦᱟᱸᱜ ᱚᱱᱠᱟ ᱢᱟ ᱫᱤᱱ ᱢᱟ ᱵᱟᱹᱞᱤᱧ ᱪᱮᱠᱮᱜᱼᱟ᱾ ᱟᱫᱚ ᱡᱟᱦᱟᱸ ᱜᱮ ᱢᱚᱱᱛᱷᱞᱤ ᱡᱟᱦᱟᱸ ᱯᱩᱭᱥᱟᱹ ᱦᱤᱡᱩᱜ ᱠᱟᱱᱟ, ᱚᱱᱟ ᱛᱮᱢᱟ ᱦᱟᱸᱜ ᱯᱷᱮᱢᱤᱞᱤ ᱢᱮᱱᱴᱮᱱᱮᱱᱥ ᱠᱚ ᱜᱟᱱᱚᱜ ᱠᱟᱱ ᱜᱮᱭᱟ᱾ ᱱᱚᱜᱼᱚᱭ ᱦᱟᱸᱜ ᱜᱟᱹᱰᱤ ᱯᱷᱟᱹᱰᱤ ᱠᱚᱨᱮᱱᱟᱜ ᱠᱤᱥᱛᱤ ᱵᱤᱥᱛᱤ ᱠᱚ, ᱚᱱᱟ ᱠᱚ ᱦᱟᱸᱜ ᱜᱟᱱᱚᱜ ᱠᱟᱱ ᱜᱮᱭᱟ ᱢᱚᱴᱟᱢᱩᱴᱤ᱾ ᱤᱭᱩᱴᱩᱵᱽ ᱪᱮᱛᱟᱱ ᱨᱮᱜᱮ ᱦᱟᱸᱜ ᱱᱤᱛ ᱫᱚ ᱢᱟᱱᱮ ᱰᱤᱯᱮᱱᱰ ᱦᱩᱭ ᱟᱠᱟᱱᱟ᱾ ᱟᱫᱚ ᱚᱱᱟ ᱵᱷᱤᱛᱤᱨ ᱛᱮ ᱵᱚᱞᱚ ᱠᱷᱟᱱ ᱫᱚ ᱟᱫᱚ ᱥᱴᱟᱨᱴᱤᱝ 2017 ᱠᱷᱚᱡ ᱛᱤᱱᱟᱹᱜ ᱠᱟᱢᱟᱣᱮᱱᱟ, ᱚᱸᱰᱮ ᱠᱷᱚᱡ ᱧᱮᱞ ᱦᱩᱭᱩᱜᱼᱟ᱾ ᱟᱨ ᱛᱤᱱᱟᱹᱜ ᱴᱤ ᱪᱮᱱᱮᱞ ᱢᱮᱱᱟᱜ ᱠᱟᱜᱼᱟ, ᱡᱷᱚᱛᱚ ᱪᱮᱱᱮᱞ ᱨᱮᱱᱟᱜ ᱩᱰᱩᱠ ᱦᱩᱭᱩᱜᱼᱟ ᱟᱨᱱᱤᱝ᱾ ᱟᱨ ᱵᱟᱠᱷᱟᱡ ᱚᱱᱠᱟ ᱢᱟ ᱦᱟᱸᱜ ᱞᱟᱹᱭ ᱵᱟᱝ ᱜᱟᱱᱚᱜᱼᱟ, ᱢᱤᱫᱴᱟᱝ ᱨᱮᱱᱟᱜ ᱮᱢ ᱞᱟᱹᱭᱟ ᱟᱨ ᱯᱮᱭᱟ ᱨᱮᱱᱟᱜ ᱮᱢ ᱵᱟᱹᱜᱤᱭᱟ, ᱚᱱᱠᱟ ᱢᱟ ᱦᱟᱸᱜ ᱵᱟᱝᱟ᱾ ᱪᱮᱱᱮᱞ ᱢᱟ ᱦᱟᱸᱜ ᱢᱚᱬᱮ ᱜᱚᱴᱟᱝ ᱢᱮᱱᱟᱜ ᱠᱟᱜᱼᱟ᱾ ᱛᱚ ᱚᱱᱟᱜᱮ ᱚᱱᱠᱟᱱᱟᱜ ᱵᱟᱵᱚᱱ ᱵᱮᱱᱟᱣ ᱠᱟᱜᱼᱟ, ᱚᱱᱟ ᱦᱤᱥᱴᱨᱤ ᱪᱮᱠ ᱪᱟᱠ ᱵᱟᱝ ᱦᱩᱭ ᱟᱠᱟᱱᱟ᱾ ᱮᱱᱛᱮ ᱨᱮᱦᱚᱸ ᱟᱥᱟ ᱫᱚ ᱱᱤᱱᱟᱹᱜ ᱩᱭᱦᱟᱹᱨ ᱠᱟᱜ ᱛᱟᱵᱚᱱ ᱯᱮ, ᱞᱟᱠᱷ ᱪᱮᱛᱟᱱ ᱨᱮ, ᱞᱟᱠᱷ ᱞᱟᱛᱟᱨ ᱨᱮᱢᱟ ᱵᱟᱝ, ᱞᱟᱠᱷ ᱪᱮᱛᱟᱱ ᱨᱮ, ᱱᱚᱣᱟ ᱫᱚ ᱦᱟᱸᱜ ᱠᱚᱱᱯᱷᱟᱨᱢ ᱜᱮᱭᱟ᱾ ᱢᱟᱱᱮ ᱤᱱᱟᱹᱜ ᱜᱟᱱ ᱦᱟᱸᱜ ᱴᱳᱴᱟᱞ ᱟᱢᱟᱣᱩᱱᱴ ᱞᱤᱧ ᱞᱟᱹᱭᱮᱜᱼᱟ᱾ ᱢᱮᱱᱠᱷᱟᱱ ᱠᱩᱴᱤ ᱫᱚ ᱠᱩᱠᱢᱩ ᱠᱟᱱᱟ, ᱠᱩᱴᱤ ᱫᱚ ᱱᱚᱣᱟ ᱡᱚᱱᱚᱢ ᱨᱮᱫᱚ ᱥᱮᱴᱮᱨᱚᱜᱼᱟ ᱥᱮ ᱵᱟᱝ? ᱦᱮᱸ ᱜᱚ? ᱠᱩᱴᱤ ᱴᱟᱠᱟ ᱠᱟᱢᱟᱣ ᱜᱟᱱᱚᱜᱼᱟ ᱥᱮ ᱵᱟᱝ? ᱠᱩᱴᱤ ᱫᱚ ᱟᱵᱚ ᱞᱮᱠᱟᱱ ᱢᱟᱱᱮ ᱦᱚᱲ ᱫᱚ ᱡᱤᱞ ᱠᱩᱴᱤ, ᱥᱤᱢ ᱡᱤᱞ ᱠᱩᱴᱤ, ᱢᱮᱨᱚᱢ ᱡᱤᱞ ᱠᱩᱴᱤ, ᱱᱚᱣᱟ ᱠᱚ ᱥᱩᱠᱨᱤ ᱡᱤᱞ ᱠᱩᱴᱤ, ᱱᱚᱣᱟ ᱠᱚ ᱡᱚᱢ ᱫᱚ ᱜᱟᱱᱚᱜᱼᱟ, ᱢᱮᱱᱠᱷᱟᱱ ᱠᱩᱴᱤ ᱴᱟᱠᱟ ᱢᱟᱱᱮ ᱵᱩᱥᱩᱵ ᱚᱲᱟᱜ ᱠᱷᱚᱱ ᱠᱩᱴᱤ ᱴᱟᱠᱟ ᱤᱱᱠᱚᱢ ᱫᱚ ᱟᱫᱚ ᱥᱮᱴᱮᱨ ᱜᱚᱫᱚᱜᱼᱟ ᱥᱮ ᱵᱟᱝᱟ? ᱞᱟᱠᱷ ᱫᱷᱟᱹᱵᱤᱡ ᱫᱚ ᱥᱮᱴᱮᱨᱚᱜᱼᱟ, ᱚᱱᱟ ᱫᱚ ᱥᱚᱢᱵᱷᱚᱵ ᱤᱧ ᱵᱩᱡᱷᱟᱹᱣᱟ᱾ ᱠᱩᱴᱤ ᱥᱮᱴᱮᱨ ᱠᱷᱟᱱ ᱜᱮ ᱵᱚᱦᱚᱜ ᱠᱚ ᱜᱟᱹᱫᱩᱨ ᱜᱚᱫᱚᱜ ᱠᱟᱱᱟᱧ ᱵᱩᱡᱷᱟᱹᱣ᱾ ᱟᱨ ᱡᱟᱦᱟᱸ ᱟᱹᱞᱤᱧ ᱱᱤᱛᱚᱜ ᱵᱟᱭᱤᱠ ᱢᱤᱫᱴᱟᱝ, ᱠᱟᱨ ᱢᱤᱫᱴᱟᱝ, ᱱᱤᱭᱟᱹ ᱠᱷᱚᱡ ᱟᱫᱚ ᱡᱟᱹᱥᱛᱤ ᱫᱚ ᱟᱫᱚᱞᱤᱧ ᱦᱟᱲᱟᱢ ᱵᱩᱰᱷᱤ ᱜᱚᱫᱚᱜᱼᱟ, ᱟᱫᱚ ᱵᱟᱹᱞᱤᱧ ᱫᱟᱲᱮᱭᱟᱜᱼᱟ ᱵᱩᱡᱷᱟᱹᱣ᱾ ᱡᱟᱦᱟᱸ ᱦᱩᱭ ᱟᱠᱟᱱᱟ ᱤᱱᱟᱹᱜ ᱜᱮ, ᱟᱫᱚ ᱵᱟᱝᱟ᱾ ᱟᱪᱪᱷᱟ, ᱟᱫᱚ ᱱᱩᱜᱼᱩ ᱱᱩᱠᱩ ᱵᱤᱴᱤ ᱛᱟᱠᱚ ᱜᱮ ᱪᱮᱫ ᱠᱚ ᱪᱤᱠᱟᱹᱭᱟ ᱦᱟᱸᱜ? ᱟᱜᱟᱢ ᱫᱤᱱ ᱨᱮᱱ ᱦᱚᱲ ᱠᱟᱱᱟ ᱠᱚ ᱱᱩᱠᱩ᱾ ᱱᱚᱛᱮ, ᱱᱚᱛᱮ ᱨᱚᱲ ᱢᱮ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱚᱸᱰᱮ, ᱵᱟᱫᱩ ᱫᱟ, ᱟᱹᱰᱤ ᱢᱚᱡᱽ ᱜᱮ ᱦᱩᱭ ᱟᱠᱟᱱᱟ ᱥᱚᱱᱰᱮ ᱛᱮᱞᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱰᱤ ᱢᱚᱡᱽ ᱜᱮ ᱦᱩᱭ ᱟᱠᱟᱱᱟ᱾ ᱪᱤᱠᱟᱹᱭᱮᱱᱟ? ᱪᱤᱠᱟᱹᱭᱮᱱᱟ? ᱜᱟᱹᱫᱩᱨᱤᱧ ᱠᱟᱱᱟ᱾ ᱚ᱾ ᱟᱞᱚ, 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 ᱱᱚᱛᱮ, ᱱᱚᱛᱮ ᱠᱚᱭᱚᱜ ᱢᱮ᱾ ᱚᱱᱮ ᱟᱹᱲᱤᱥ ᱮᱱᱟᱭ᱾ ᱟᱞᱚ, ᱟᱞᱚ, ᱟᱞᱚ᱾ ᱪᱮᱫ ᱠᱚᱛᱮ ᱨᱮ ᱟᱹᱲᱤᱥ ᱧᱚᱜ ᱟᱠᱟᱱᱟᱭ, ᱚᱱᱟ ᱠᱷᱟᱹᱛᱤᱨ ᱴᱟᱴᱠᱟ ᱜᱮ ᱨᱟᱜᱮᱜᱼᱟᱭ᱾ ᱚᱱᱮ ᱨᱚᱲᱟᱜ ᱠᱚᱞᱤᱧ ᱞᱟᱜᱟᱣ ᱠᱟᱣᱫᱮᱭᱟ ᱦᱚᱴᱚᱜ ᱨᱮ᱾ ᱢᱟᱥᱮ ᱫᱮᱠᱷᱟᱣ, ᱢᱟᱥᱮ ᱫᱮᱠᱷᱟᱣ ᱠᱚ᱾ ᱦᱟᱱᱮ᱾ ᱱᱚᱜᱼᱚᱭ, ᱱᱚᱜᱼᱚᱭ ᱨᱚᱲᱟᱜ ᱠᱚ᱾ ᱱᱚᱣᱟ ᱨᱟᱜ ᱦᱚᱸ ᱟᱸᱡᱚᱢᱚᱜ ᱠᱟᱱ ᱛᱟᱢᱟ ᱱᱚᱰᱮ᱾ ᱯᱩᱨᱟᱹ ᱠᱞᱤᱭᱟᱨ᱾ ᱦᱮᱸ᱾ ᱟᱯᱮ ᱜᱤᱫᱽᱨᱟᱹ ᱦᱚᱲ ᱫᱚ ᱨᱟᱜ ᱛᱮᱦᱚᱸ ᱵᱮᱥ ᱜᱮᱯᱮ ᱧᱮᱞᱚᱜᱼᱟ, ᱵᱩᱡᱷᱟᱹᱣ? ᱨᱟᱜ ᱛᱮᱦᱚᱸ ᱱᱚᱜᱼᱚᱭ ᱵᱮᱥ ᱜᱮᱢ ᱧᱮᱞᱚᱜ ᱠᱟᱱᱟ᱾ ᱦᱚᱸ᱾ ᱪᱚᱨᱚᱠ ᱜᱮ ᱥᱮ? ᱪᱚᱨᱚᱠ ᱜᱮ᱾ ᱦᱳᱭ᱾ ᱴᱷᱤᱠ ᱜᱮᱭᱟ, ᱴᱷᱤᱠ ᱜᱮᱭᱟ᱾ ᱟᱨᱦᱚᱸ ᱞᱟᱹᱰᱩ ᱵᱚᱱ ᱡᱚᱢᱟ ᱦᱟᱸᱜ, ᱦᱳᱭ? ᱦᱮᱸ, ᱰᱟᱴᱟ ᱠᱚ ᱞᱟᱹᱰᱩ ᱦᱟᱸᱜ᱾ ᱰᱟᱴᱟ ᱠᱚ ᱧᱮᱞᱚᱜ ᱠᱟᱱᱟ᱾ ᱡᱚᱫ ᱯᱷᱟᱨᱪᱟ ᱢᱮ᱾ ᱛᱷᱤᱨᱚᱜ ᱢᱮ, ᱟᱨ ᱱᱮᱠᱥᱴ ᱟᱨ ᱠᱚᱢ ᱧᱚᱜ ᱦᱮᱱᱟᱜᱼᱟ, ᱚᱱᱟ ᱠᱚᱵᱚᱱ ᱯᱟᱲᱦᱟᱣ ᱜᱚᱫ ᱠᱟᱜᱼᱟ, ᱦᱮᱸ? ᱟᱢᱮᱢ ᱯᱟᱲᱦᱟᱣᱟ ᱢᱟ? ᱟᱢ ᱯᱟᱲᱦᱟᱣ᱾ ᱦᱨᱤᱫᱚᱭ ᱢᱟᱨᱰᱤ, ᱟᱢᱮᱢ ᱯᱟᱲᱦᱟᱣᱟ? ᱢᱟ, ᱦᱨᱤᱫᱚᱭ ᱢᱟᱨᱰᱤᱭᱟᱜ ᱯᱟᱲᱦᱟᱣ ᱢᱮ, ᱱᱚᱜᱼᱚᱭ ᱱᱚᱣᱟ᱾ ᱦᱨᱤᱫᱚᱭ ᱢᱟᱨᱰᱤ᱾ ᱥᱚᱱᱰᱮ ᱛᱟᱞᱟ ᱵᱷᱤᱰᱤᱭᱳ ᱨᱮ ᱫᱟᱫᱟ ᱟᱨ ᱵᱟᱹᱦᱩ ᱡᱚᱦᱟᱨ ᱜᱮ᱾ ᱟᱢ ᱞᱟᱹᱭ ᱢᱮ, ᱤᱧ ᱦᱚᱸ ᱡᱚᱦᱟᱨ ᱜᱮ, ᱚᱱᱠᱟ ᱞᱟᱹᱭ ᱢᱮ᱾ ᱤᱧ ᱦᱚᱸ ᱡᱚᱦᱟᱨ ᱜᱮ, ᱞᱟᱹᱭ ᱢᱮ᱾ ᱡᱚᱦᱟᱨ ᱢᱮ᱾ ᱦᱮᱸ, ᱤᱱᱟᱹ ᱠᱷᱟᱡ ᱠᱚ ᱠᱩᱥᱤᱜᱼᱟ ᱦᱟᱸᱜ᱾ ᱡᱚᱦᱟᱨ ᱢᱮ᱾ ᱤᱧ ᱦᱚᱸ ᱡᱚᱦᱟᱨ ᱜᱮ, ᱦᱮᱸ᱾ ᱱᱚᱝᱠᱟ ᱢᱮ, ᱱᱚᱝᱠᱟ ᱢᱮ᱾ ᱢᱟ᱾ ᱡᱚᱥᱩ ᱢᱟᱨᱰᱤ, ᱜᱩᱰ ᱤᱵᱷᱤᱱᱤᱝ ᱵᱤ ᱮᱥ ᱫᱟ ᱟᱨ ᱨᱟᱱᱚ ᱦᱤᱞᱤ, ᱵᱤ ᱮᱥ ᱫᱟᱫᱟ, ᱰᱮᱞᱤ ᱰᱮᱞᱤ ᱠᱚᱢᱮᱰᱤ ᱵᱷᱤᱰᱤᱭᱳ ᱟᱹᱜᱩᱭ ᱵᱤᱱ ᱥᱮ᱾ ᱰᱮᱞᱤ ᱰᱮᱞᱤ ᱵᱷᱤᱰᱤᱭᱳ ᱠᱟᱛᱷᱟ ᱠᱤᱱ ᱞᱟᱹᱭ ᱠᱮᱜᱼᱟ, ᱰᱮᱞᱤ ᱰᱮᱞᱤ ᱠᱚᱢᱮᱰᱤ ᱵᱷᱤᱰᱤᱭᱳ᱾ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ, ᱟᱫᱚ ᱮᱴᱟᱜ ᱠᱟᱹᱢᱤ ᱠᱚ ᱛᱟᱦᱮᱱ ᱠᱟᱱᱟ ᱥᱮ, ᱚᱱᱟ ᱠᱷᱟᱹᱛᱤᱨ ᱟᱫᱚ ᱰᱮᱞᱤ ᱵᱷᱤᱰᱤᱭᱳ ᱟᱹᱜᱩ ᱵᱟᱭ ᱥᱚᱢᱵᱷᱚᱵᱚᱜ ᱠᱟᱱᱟ᱾ ᱪᱮᱥᱴᱟᱭᱟᱞᱤᱧ᱾ ᱴᱷᱤᱠ ᱜᱮᱭᱟ᱾ ᱟᱪᱪᱷᱟ, ᱥᱚᱦᱟᱜᱽ ᱵᱮᱴᱟ ᱵᱟᱯᱩᱱ ᱦᱮᱢᱵᱨᱚᱢ ᱫᱩᱥᱨᱟᱹ ᱠᱤᱱ ᱠᱚᱢᱮᱱᱴ ᱠᱮᱜᱼᱟ᱾ ᱟᱹᱞᱤᱧ ᱵᱩᱰᱷᱟᱹ ᱵᱩᱰᱷᱤ ᱰᱮᱞᱤ ᱵᱷᱤᱭᱩᱡᱽ ᱠᱟᱱᱟᱞᱤᱧ ᱟᱹᱵᱤᱱᱟᱜ ᱵᱷᱤᱰᱤᱭᱳ ᱨᱮ᱾ ᱵᱤᱜᱽ ᱯᱷᱮᱱ ᱥᱟᱹᱨᱤᱜᱮ ᱵᱮᱛᱱᱚᱴᱤ ᱠᱷᱚᱱ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱪᱤᱞᱤ ᱠᱚ ᱦᱮᱡ ᱟᱠᱟᱱᱟ ᱢᱟᱥᱮ? ᱦᱮᱸ? ᱪᱤᱞᱤ ᱠᱚ ᱦᱮᱡ ᱟᱠᱟᱱᱟ ᱚᱠᱟᱨᱮ? ᱚᱠᱟᱨᱮ? ᱦᱟᱹᱱᱤ, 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 ᱦᱟᱹᱱᱤ ᱫᱟᱹᱲ ᱠᱮᱜᱼᱟᱭ, ᱦᱟᱹᱱᱤ᱾ ᱛᱩᱭᱩ ᱠᱟᱱᱟᱭ ᱥᱮ? ᱦᱮᱸ᱾ ᱦᱟᱹᱱᱤ, ᱦᱟᱹᱱᱤ, ᱦᱟᱹᱱᱤ ᱢᱤᱫᱴᱮᱱ᱾ ᱦᱮ ᱵᱟᱯᱟ, ᱩᱱᱠᱩ ᱠᱚ ᱫᱟᱹᱲ ᱠᱟᱜᱼᱟ᱾ ᱦᱮ ᱵᱟᱯᱟ᱾ ᱩᱱᱠᱩ ᱢᱟᱥᱮ᱾ ᱩᱱᱠᱩ ᱠᱚ ᱫᱟᱹᱲ ᱠᱟᱜᱼᱟ ᱠᱚ, ᱪᱤᱞᱤ ᱠᱟᱱᱟ ᱠᱚ? ᱢᱟᱢᱟ? ᱪᱤᱞᱤ ᱠᱟᱱᱟ ᱠᱚ ᱱᱩᱠᱩ ᱠᱚ ᱫᱟᱹᱲ ᱠᱮᱫ ᱫᱚ? ᱵᱤᱧ᱾ ᱵᱤᱧ? ᱵᱤᱧ ᱫᱚ ᱥᱟᱫᱚᱢ ᱞᱮᱠᱟ ᱠᱟᱢᱥᱟᱣ ᱟᱛᱮᱫ ᱠᱚ ᱫᱟᱹᱲᱟ᱾ ᱦᱮᱸ? ᱵᱟᱯᱟ, ᱵᱤᱧ ᱮ ᱞᱟᱹᱭ ᱠᱮᱫ ᱠᱚᱣᱟᱭ, ᱯᱩᱱ ᱠᱟᱴᱟ ᱵᱟᱞᱟ ᱠᱚ ᱫᱟᱹᱲ ᱠᱮᱜᱼᱟ, ᱚᱱᱮ ᱵᱤᱧ ᱮ ᱞᱟᱹᱭ ᱠᱮᱫ ᱠᱚᱣᱟ, ᱡᱟᱦᱟᱸ ᱠᱟᱱ ᱜᱮ ᱜᱤᱫᱽᱨᱟᱹ ᱦᱚᱲᱟᱜ ᱢᱮᱫ ᱚᱠᱟ ᱞᱮᱠᱟ ᱦᱟᱸᱜ ᱵᱤᱧ ᱞᱮᱠᱟᱭ ᱧᱮᱞ ᱠᱮᱫ ᱠᱚᱣᱟ ᱵᱟᱝ? ᱦᱩᱭ ᱠᱚᱜᱼᱟ ᱵᱤᱧ ᱠᱟᱱᱟ ᱠᱚ᱾ ᱚᱱᱛᱮ ᱠᱚᱭᱚᱜ ᱠᱟᱠᱚ ᱢᱮ, ᱪᱤᱞᱤ ᱠᱚᱠᱚ ᱫᱟᱹᱲᱮᱜᱼᱟ, ᱞᱟᱹᱭ ᱢᱮ ᱦᱮᱸ᱾ ᱟᱪᱪᱷᱟ, ᱥᱤᱫᱚ ᱢᱩᱨᱢᱩ, ᱵᱟᱦᱟᱫᱩᱨ ᱫᱟ, ᱟᱹᱵᱤᱱᱟᱜ ᱵᱷᱤᱰᱤᱭᱳ ᱫᱚ ᱧᱮᱞ ᱛᱮᱜᱮ ᱠᱚ ᱠᱚᱢᱮᱱᱴ ᱟᱨ ᱞᱟᱭᱤᱠ ᱟᱠᱚ, ᱟᱹᱞᱤᱧ ᱦᱚᱸ ᱥᱟᱹᱨᱤ ᱜᱮ ᱟᱹᱰᱤ ᱟᱹᱰᱤ ᱥᱟᱨᱦᱟᱣ ᱥᱤᱫᱚ ᱢᱩᱨᱢᱩ ᱛᱤᱠᱤᱱ᱾ ᱱᱚᱜᱼᱚ ᱱᱚᱝᱠᱟ ᱜᱮ ᱧᱮᱞ ᱛᱚᱨᱟ ᱠᱚᱢᱮᱱᱴ ᱯᱮ, ᱞᱟᱭᱤᱠ ᱯᱮ, ᱱᱚᱜᱼᱚ ᱱᱚᱝᱠᱟ ᱠᱷᱟᱱ ᱫᱚ ᱟᱹᱰᱤ ᱠᱩᱥᱤ ᱜᱮ ᱵᱩᱡᱷᱟᱹᱜᱼᱟ᱾ ᱟᱹᱰᱤ ᱠᱩᱥᱤ, ᱦᱮᱸ᱾ ᱟᱪᱪᱷᱟ᱾ ᱚᱱᱟ ᱨᱟᱹᱥᱠᱟᱹ ᱛᱮᱜᱮ ᱟᱨᱦᱚᱸ ᱥᱚᱱᱰᱮ ᱛᱮᱞᱟ ᱯᱟᱲᱦᱟᱣ ᱥᱟᱱᱟ᱾ ᱥᱚᱱᱰᱮ ᱛᱮᱞᱟ, ᱢᱟᱱᱮ ᱥᱚᱱᱰᱮ ᱛᱮᱞᱟ ᱟᱹᱰᱤ ᱜᱟᱱ ᱫᱚ ᱵᱟᱠᱚ ᱧᱮᱞᱟ, 1000, 1500, 2000 ᱤᱱᱠᱟᱹ ᱢᱤᱫᱴᱟᱝ ᱵᱷᱤᱰᱤᱭᱳ ᱫᱚᱠᱚ ᱧᱮᱞ ᱜᱮᱭᱟ, ᱢᱟᱱᱮ ᱥᱚᱱᱰᱮ ᱛᱮᱞᱟ ᱨᱮᱱᱟᱜ ᱡᱚᱛᱚ ᱫᱚ ᱵᱟᱠᱚ ᱧᱮᱞᱟ, ᱮᱱᱛᱮ ᱨᱮᱦᱚᱸ ᱞᱤᱧ ᱯᱟᱲᱦᱟᱣ ᱜᱮᱭᱟ᱾ ᱠᱟᱨᱚᱱ ᱦᱩᱭᱩᱜ ᱠᱟᱱᱟ ᱟᱹᱰᱤ ᱜᱟᱱ ᱱᱚᱣᱟ ᱥᱟᱞᱟᱜ ᱦᱚᱸ ᱡᱚᱲᱟᱣ ᱨᱮ ᱢᱮᱱᱟᱜ ᱠᱚᱣᱟ ᱱᱟᱜ᱾ ᱱᱚᱜᱼᱚᱭ ᱡᱮ 1500 ᱦᱚᱲ ᱦᱚᱸ ᱠᱚᱢ ᱰᱷᱮᱨ ᱦᱚᱲ? ᱟᱫᱚ 1500 ᱦᱚᱲ ᱡᱩᱫᱤ ᱱᱚᱰᱮᱧ ᱡᱟᱣᱨᱟ ᱠᱚᱣᱟ, ᱠᱚᱢ ᱰᱷᱮᱨ ᱦᱚᱲ ᱠᱟᱱᱟ ᱠᱚ? ᱟᱹᱰᱤ ᱰᱷᱮᱨ᱾ ᱵᱩᱨᱩᱱ ᱵᱩᱨᱩᱱ᱾ ᱢᱟᱱᱮ ᱤᱱᱟᱹᱜ ᱦᱚᱲ ᱦᱚᱸᱠᱚ ᱧᱮᱞᱮᱜᱼᱟ, ᱚᱱᱟ ᱦᱚᱸ ᱟᱹᱰᱤ ᱢᱟᱨᱟᱝ ᱠᱟᱛᱷᱟ᱾ ᱢᱤᱫᱴᱮᱡ ᱡᱟᱛᱨᱟ ᱯᱟᱹᱴᱤ ᱯᱟᱲᱟᱜ ᱠᱷᱟᱱ ᱯᱟᱨᱟ ᱛᱤᱱᱟᱹᱜ ᱠᱚ ᱦᱚᱲᱚᱜᱼᱟ? 2000 ᱪᱤᱭᱟᱹᱨ ᱠᱚ ᱯᱚᱠᱟᱣᱟ, 2000, 1500, ᱮᱱᱮ ᱤᱱᱠᱟᱹ ᱜᱮ᱾ ᱠᱷᱩᱵ ᱠᱚᱢ ᱡᱟᱭᱜᱟ ᱨᱮ ᱢᱟᱨᱟᱝ ᱯᱷᱤᱞᱰ ᱠᱚᱨᱮ 3000᱾ ᱛᱚ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱯᱮ ᱥᱟᱱᱟᱢ ᱠᱚ᱾ ᱛᱚ ᱴᱷᱤᱠ ᱜᱮᱭᱟ, ᱱᱚᱣᱟ ᱞᱟᱛᱟᱨ, ᱥᱚᱱᱰᱮ ᱛᱮᱞᱟ ᱞᱟᱛᱟᱨ ᱨᱮ ᱡᱟᱦᱟᱸ ᱛᱤᱱᱟᱹᱜ ᱠᱚᱢᱮᱱᱴ ᱥᱮᱴᱮᱨ ᱞᱮᱱᱟ, ᱚᱱᱟ ᱫᱚ ᱦᱟᱸᱜ ᱞᱤᱧ ᱯᱟᱲᱦᱟᱣ ᱦᱩᱭ ᱠᱟᱜᱼᱟ᱾ ᱟᱪᱪᱷᱟ, ᱠᱚᱢᱮᱰᱤ ᱵᱷᱤᱰᱤᱭᱳ ᱥᱮᱱ ᱵᱚᱱ ᱪᱟᱞᱟᱜᱼᱟ ᱠᱤ? ᱠᱚᱢᱮᱰᱤ ᱵᱷᱤᱰᱤᱭᱳ ᱥᱮᱱ, ᱠᱚᱢᱮᱰᱤ ᱵᱷᱤᱰᱤᱭᱳ ᱱᱤᱭᱟᱹ ᱵᱷᱤᱛᱤᱨ ᱨᱮ ᱡᱟᱦᱟᱸ ᱟᱲᱟᱜ ᱞᱮᱱᱟ, ᱚᱱᱟ ᱦᱩᱭᱩᱜ ᱠᱟᱱᱟ ᱢᱤᱫᱴᱟᱝ ᱦᱩᱭᱩᱜᱼᱟ ᱯᱮ ᱮᱨᱟ, ᱵᱟᱥᱮ? ᱯᱮ ᱮᱨᱟ ᱜᱚᱸᱥᱟᱭ᱾ ᱫᱮᱠᱷᱤ ᱪᱮᱫ ᱠᱚ ᱠᱚᱢᱮᱱᱴ ᱥᱮᱴᱮᱨ ᱟᱠᱟᱱᱟ ᱯᱮ ᱮᱨᱟ ᱜᱚᱸᱥᱟᱭ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱯᱮ ᱮᱨᱟ ᱜᱚᱸᱥᱟᱭ, ᱟᱹᱰᱤ ᱵᱮᱥ ᱠᱟᱛᱷᱟ ᱠᱚ ᱞᱟᱹᱭ ᱥᱚᱫᱚᱨ ᱞᱮᱱᱟ᱾ 26ᱴᱤ ᱠᱚᱢᱮᱱᱴ ᱥᱮᱴᱮᱨ ᱟᱠᱟᱱᱟ, ᱴᱷᱤᱠ ᱜᱮᱭᱟ, ᱧᱮᱞᱟᱵᱚᱱ᱾ ᱱᱚᱰᱮ ᱦᱟᱸᱜ ᱨᱟᱢᱚ ᱵᱟᱥᱠᱮ ᱛᱤᱠᱤᱱ ᱠᱤᱱ ᱞᱟᱹᱭ ᱠᱮᱫᱟ, "ᱫᱟᱫᱟ ᱯᱟᱨᱴ 2 ᱟᱹᱜᱩᱭ ᱵᱤᱱ, ᱯᱟᱨᱴ 2᱾" ᱟᱯᱟ, ᱯᱟᱨᱴ 2 ᱠᱷᱟᱱ ᱜᱮ ᱵᱚᱲᱚ ᱢᱩᱥᱠᱤᱞ, ᱟᱨᱦᱚᱸ ᱥᱠᱨᱤᱯᱴ, ᱢᱟᱱᱮ ᱱᱚᱣᱟ ᱥᱠᱨᱤᱯᱴ ᱱᱟᱦᱟᱜ ᱵᱤᱴᱤ ᱚᱴᱟᱜ ᱦᱩᱭ ᱠᱮᱜᱼᱟ ᱥᱠᱨᱤᱯᱴ ᱠᱟᱛᱷᱟ, ᱢᱟᱱᱮ ᱟᱨᱦᱚᱸ ᱥᱠᱨᱤᱯᱴ ᱚᱞ ᱯᱟᱸᱡᱟ ᱦᱩᱭᱩᱜᱼᱟ, ᱢᱟᱱᱮ ᱚᱞ ᱦᱩᱭᱩᱜᱼᱟ᱾ ᱞᱚᱥᱚ ᱴᱩᱰᱩ, ᱟᱹᱰᱤ ᱟᱹᱰᱤ ᱥᱟᱨᱦᱟᱣ ᱦᱤᱞᱤ, ᱥᱟᱶᱛᱮ ᱵᱤᱴᱤ, ᱵᱤᱴᱤ, ᱥᱟᱶᱛᱮ ᱵᱤᱴᱤ ᱠᱚ ᱞᱟᱹᱭ ᱠᱮᱜᱼᱟ᱾ ᱡᱚᱦᱟᱨ ᱢᱮ, ᱡᱚᱦᱟᱨ ᱢᱮ᱾ ᱡᱚᱦᱟᱨ, ᱡᱚᱦᱟᱨ ᱛᱟᱨᱟᱭ ᱢᱮ᱾ ᱡᱚᱦᱟᱨ᱾ ᱡᱚᱦᱟᱨ ᱛᱟᱨᱟᱭ ᱢᱮ᱾ ᱡᱟᱭᱦᱳᱠ᱾ ᱚᱸᱰᱮ ᱫᱚ ᱵᱟᱭ ᱧᱮᱞ ᱧᱟᱢᱚᱜ ᱪᱮᱛᱟᱱ ᱢᱮ, ᱛᱤ ᱛᱩᱞ ᱢᱮ᱾ ᱦᱚᱸ᱾ ᱥᱟᱶᱛᱮ ᱵᱤᱴᱤ, ᱵᱟᱥ᱾ ᱡᱚᱦᱟᱨ᱾ ᱟᱹᱰᱤ ᱟᱹᱰᱤ ᱥᱟᱨᱦᱟᱣ᱾ ᱥᱚᱨᱮᱱ ᱥᱤᱯᱟᱹᱦᱤ, ᱯᱟᱨᱴ 2 ᱵᱷᱤᱰᱤᱭᱳ ᱟᱹᱜᱩᱭ ᱵᱤᱱ ᱫᱟᱫᱟ᱾ ᱯᱟᱨᱴ 2 ᱵᱷᱤᱰᱤᱭᱳ᱾ ᱯᱟᱨᱴ 2 ᱱᱚᱝᱠᱟᱭ ᱢᱮ, ᱦᱚᱸ, ᱟᱹᱜᱩᱭᱟᱞᱮ᱾ ᱱᱚᱝᱠᱟ᱾ ᱦᱳᱭ, ᱪᱮᱛᱟᱱ ᱧᱚᱜ ᱨᱮ ᱵᱟᱝ ᱧᱮᱞᱚᱜ ᱠᱟᱱ ᱛᱟᱢ ᱫᱚ᱾ ᱚᱱᱟ ᱪᱮᱛᱟᱱ ᱨᱮ᱾ ᱟᱪᱪᱷᱟ, ᱤᱱᱟᱹ ᱯᱚᱨᱮ ᱦᱟᱸᱜ ᱟᱹᱰᱤ ᱱᱟᱯᱟᱭ ᱵᱩᱡᱷᱟᱹᱣ ᱮᱱᱟ ᱱᱚᱣᱟ ᱵᱷᱤᱰᱤᱭᱳ᱾ ᱱᱩᱭ ᱫᱚ ᱥᱟᱠᱨᱚᱢᱚᱬᱤ ᱢᱟᱨᱰᱤ ᱛᱤᱠᱤᱱ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱴᱩᱰᱩ ᱠᱚᱲᱟ, ᱫᱟᱫᱟ, ᱞᱟᱥᱴ ᱨᱮ ᱟᱹᱰᱤ ᱱᱟᱯᱟᱭᱮᱢ ᱮᱠᱥᱚᱱ ᱠᱮᱜᱼᱟ᱾ ᱤᱧ ᱥᱮᱱ ᱠᱷᱚᱱ ᱟᱹᱰᱤ ᱟᱹᱰᱤ ᱥᱟᱨᱦᱟᱣ ᱫᱟᱫᱟ᱾ ᱱᱚᱝᱠᱟ ᱜᱮ ᱯᱟᱨᱴ 2 ᱵᱷᱤᱰᱤᱭᱳ ᱜᱮ᱾ ᱱᱩᱠᱤᱱ ᱦᱚᱸ ᱯᱟᱨᱴ 2 ᱵᱟᱞᱟ ᱠᱟᱱᱟ ᱠᱤᱱ᱾ ᱟᱹᱰᱤ ᱟᱹᱰᱤ ᱥᱟᱨᱦᱟᱣ᱾ ᱫᱩᱨᱜᱟᱹ ᱢᱟᱹᱡᱷᱤ, ᱥᱟᱹᱜᱩᱱ ᱥᱮᱛᱟᱜ ᱵᱟᱦᱟᱫᱩᱨ ᱫᱟᱫᱟ᱾ ᱥᱟᱹᱜᱩᱱ ᱥᱮᱛᱟᱜ᱾ ᱟᱹᱰᱤ ᱟᱹᱰᱤ ᱥᱟᱨᱦᱟᱣ᱾ ᱩᱱᱤ ᱪᱤᱞᱤ, ᱩᱱᱤ, ᱩᱱᱤ? ᱚᱠᱚᱭ ᱠᱟᱱᱟᱭ? ᱚᱠᱚᱭ ᱠᱟᱱᱟᱭ? ᱵᱤᱧ? ᱥᱮ ᱪᱤᱞᱤ? ᱵᱤᱧ ᱥᱮ ᱛᱩᱭᱩ? ᱢᱟᱱᱮ ᱱᱚᱛᱮ ᱨᱮ ᱥᱤᱥᱤ ᱠᱮᱢᱮᱨᱟ ᱞᱟᱜᱟᱣ ᱟᱠᱟᱱᱟ ᱥᱮ, ᱚᱱᱟ ᱰᱤᱥᱯᱞᱮ ᱨᱮ ᱧᱮᱞᱚᱜᱚᱜ ᱠᱟᱱᱟ, ᱚᱸᱰᱮ ᱚᱠᱚᱭ ᱠᱚ ᱦᱤᱡᱩᱜ ᱠᱟᱱᱟ, ᱩᱱᱠᱩ ᱟᱫᱚᱭ ᱧᱮᱞᱮᱫ ᱠᱚᱣᱟ᱾ ᱮᱱᱟᱝ ᱫᱚ ᱥᱮᱛᱟ ᱠᱚ ᱫᱟᱹᱲ ᱠᱮᱜᱼᱟ, ᱟᱫᱚ ᱵᱤᱧ ᱮ ᱫᱚᱥᱟᱜ ᱠᱚᱣᱟ᱾ ᱱᱤᱛ ᱢᱤᱫᱴᱟᱝ ᱫᱟᱫᱟ ᱦᱚᱲᱮ ᱛᱤᱸᱜᱩ ᱟᱠᱟᱱᱟ, ᱚᱱᱟᱜᱮ ᱞᱟᱹᱭᱮᱫ, ᱧᱮᱞ ᱴᱷᱤᱠᱟᱹᱭ ᱠᱟᱱᱟ ᱥᱮ ᱵᱟᱝ? ᱩᱱᱟᱹᱜ ᱢᱟᱨᱟᱝ ᱵᱟᱠᱟᱱ ᱫᱚᱭ᱾ ᱪᱮᱥᱮ? ᱢᱟᱨᱟᱝ ᱢᱟᱥᱮ? ᱩᱱᱤ ᱜᱮ ᱪᱷᱚᱢ ᱪᱷᱚᱢ ᱮ ᱥᱮᱨᱮᱧᱟ ᱢᱟᱥᱮ᱾ ᱦᱳᱭ᱾ ᱟᱪᱪᱷᱟ, ᱴᱩᱰᱩ ᱠᱚᱲᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ᱾ ᱫᱩᱨᱜᱟᱹ ᱢᱟᱹᱡᱷᱤ, ᱥᱟᱹᱜᱩᱱ ᱥᱮᱛᱟᱜ ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱥᱟᱹᱨᱩ ᱡᱷᱟᱨᱱᱟ, ᱨᱟᱱᱚ ᱦᱤᱞᱤ, ᱢᱟ ᱟᱜᱮ ᱟᱹᱰᱤ ᱠᱚᱲᱟ ᱠᱚᱢᱮᱰᱤ᱾ ᱟᱪᱪᱷᱟ, ᱟᱪᱪᱷᱟ, ᱥᱟᱹᱨᱩ ᱡᱷᱟᱨᱱᱟ, ᱟᱹᱰᱤ ᱟᱹᱰᱤ ᱥᱟᱨᱦᱟᱣ᱾ ᱪᱮᱫ ᱥᱚᱵᱚᱜ ᱢᱚᱵᱚᱜ ᱠᱚᱠᱤᱱ ᱚᱞ ᱠᱟᱜᱼᱟ, ᱵᱟᱹᱧ ᱯᱟᱲᱦᱟᱣ ᱫᱟᱲᱮᱭᱟᱜ ᱠᱟᱱᱟ᱾ ᱟᱪᱪᱷᱟ, ᱟᱹᱰᱤ ᱟᱹᱰᱤ ᱥᱟᱨᱦᱟᱣ ᱥᱟᱹᱨᱩ ᱡᱷᱟᱨᱱᱟ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱟᱪᱪᱷᱟ, ᱥᱩᱠᱮᱢ ᱢᱟᱨᱰᱤ, ᱥᱟᱹᱜᱩᱱ ᱥᱮᱛᱟᱜ, ᱟᱹᱰᱤ ᱟᱹᱰᱤ ᱥᱟᱨᱦᱟᱣ᱾ ᱠᱟᱹᱱᱦᱩ ᱨᱟᱢ ᱥᱚᱨᱮᱱ, ᱥᱩᱯᱟᱨ ᱠᱚᱢᱮᱰᱤ ᱵᱟᱹᱵᱩ ᱠᱚᱲᱟ, ᱟᱹᱰᱤ ᱟᱹᱰᱤ ᱥᱟᱨᱦᱟᱣ᱾ ᱥᱩᱨᱭᱟᱹ ᱢᱟᱨᱰᱤ, ᱯᱩᱪ ᱯᱩᱪ, ᱯᱩᱪ ᱯᱩᱪ᱾ ᱦᱟᱱᱮ ᱡᱮ ᱰᱟᱭᱞᱚᱜ, ᱯᱩᱪ ᱯᱩᱪ, ᱦᱟᱱᱮ ᱯᱟᱨᱚᱢᱚᱜ ᱠᱟᱱ ᱫᱚ ᱯᱩᱪ ᱯᱩᱪ᱾ ᱟᱹᱰᱤ ᱟᱹᱰᱤ ᱥᱟᱨᱦᱟᱣ᱾ ᱥᱩᱠᱮᱱ ᱢᱟᱨᱰᱤ, ᱫᱟᱫᱟ ᱢᱤᱭᱩᱡᱤᱠ ᱠᱚ ᱫᱟᱨᱩᱱ ᱢᱮᱱᱟᱜᱼᱟ᱾ ᱫᱟᱫᱟ ᱢᱤᱭᱩᱡᱤᱠ ᱨᱮᱱᱟᱜ ᱧᱩᱛᱩᱢ ᱪᱮᱫ? ᱢᱤᱭᱩᱡᱤᱠ ᱨᱮᱱᱟᱜ ᱧᱩᱛᱩᱢ, ᱚᱠᱟ ᱢᱤᱭᱩᱡᱤᱠ ᱞᱟᱴᱷᱟ ᱞᱮᱱᱟ? ᱚᱠᱟ ᱢᱤᱭᱩᱡᱤᱠ ᱵᱟᱝ ᱩᱭᱦᱟᱹᱨᱚᱜ ᱠᱟᱱᱟ, ᱚᱱᱟ ᱪᱮᱠ ᱞᱮᱠᱷᱟᱱ ᱵᱟᱲᱟᱭᱚᱜᱼᱟ ᱚᱠᱟ ᱢᱤᱭᱩᱡᱤᱠ᱾ ᱟᱪᱪᱷᱟ, ᱵᱤᱴᱤ, ᱱᱚᱣᱟ ᱯᱟᱲᱦᱟᱣ ᱢᱮᱥᱮ᱾ ᱫᱩᱨᱮᱞᱟᱞ ᱦᱟᱸᱥᱫᱟ, ᱱᱚᱜᱼᱚ ᱱᱚᱣᱟ ᱟᱹᱰᱤ ᱥᱩᱯᱟᱨ ᱠᱚᱢᱮᱰᱤ ᱫᱟᱫᱟ, ᱟᱨ ᱱᱟᱣᱟ ᱯᱮᱲᱟ ᱠᱚ ᱫᱟᱨᱟᱭ ᱠᱟᱱᱟ ᱥᱮ ᱪᱮᱫ? ᱵᱤᱴᱤ᱾ ᱱᱟᱣᱟ ᱯᱮᱲᱟ, ᱫᱤᱫᱤ, ᱢᱟᱢᱟ, ᱟᱢᱜᱮ ᱱᱟᱣᱟ ᱯᱮᱲᱟ ᱪᱮᱛᱟ? ᱢᱟᱥᱮ, ᱱᱟᱣᱟ ᱯᱮᱲᱟ ᱟᱢᱟᱜ ᱠᱟᱛᱷᱟ ᱪᱮᱛᱟ ᱠᱚ ᱞᱟᱹᱭᱮᱜᱼᱟ? ᱢᱟᱥᱮ ᱞᱟᱸᱫᱟ ᱧᱚᱜ ᱢᱮ᱾ ᱢᱟᱥᱮ ᱞᱟᱸᱫᱟ ᱧᱚᱜ ᱢᱮ᱾ ᱜᱟᱥᱚ ᱢᱚᱱᱮᱛᱮ᱾ ᱜᱟᱥᱚ ᱢᱚᱱᱮᱛᱮ᱾ ᱱᱚᱝᱠᱟ᱾ ᱮᱭ ᱥᱮ, ᱫᱟᱯᱟᱞ ᱠᱮᱫ ᱛᱮ, ᱫᱟᱯᱟᱞ ᱠᱮᱫ, ᱱᱚᱛᱮ, ᱱᱚᱛᱮ ᱮᱥᱮᱫᱚᱜ ᱢᱮ, ᱧᱮᱞ ᱧᱟᱢᱮᱫ ᱢᱮᱭᱟ ᱠᱚ ᱱᱚᱝᱠᱟ ᱫᱚ᱾ ᱮ, ᱫᱟᱯᱟᱞ ᱮᱫᱟᱭ᱾ ᱦᱟᱱᱮ, ᱦᱟᱱᱮ᱾ ᱱᱚᱝᱠᱟ, ᱱᱚᱝᱠᱟ, ᱱᱚᱝᱠᱟ ᱫᱟᱯᱟᱞᱚᱜ ᱢᱮ, ᱵᱟᱢ ᱧᱮᱞᱚᱜᱼᱟ᱾ ᱦᱚᱸ᱾ ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱠᱚᱢᱮᱰᱤ ᱫᱟᱫᱟ, ᱟᱹᱰᱤ ᱟᱹᱰᱤ ᱥᱟᱨᱦᱟᱣ ᱞᱤᱞᱤ ᱱᱩᱠᱤᱱ ᱫᱚ᱾ ᱥᱚᱧᱡᱤᱵ ᱥᱚᱨᱮᱱ, ᱱᱟᱭᱤᱥ ᱵᱷᱤᱰᱤᱭᱳ, ᱟᱹᱰᱤ ᱟᱹᱰᱤ ᱥᱟᱨᱦᱟᱣ᱾ ᱵᱤᱫᱩ ᱥᱤᱫᱩ ᱡᱤᱭᱟᱹ ᱫᱟᱫᱟ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱟᱲᱟ ᱟᱹᱛᱩ ᱵᱚᱨᱥᱟ ᱠᱩᱸᱰ ᱵᱟᱫᱽᱫᱟ᱾ ᱟᱞᱮ ᱥᱮᱫ ᱨᱮ 30 ᱡᱩᱱ ᱢᱮᱞᱟ ᱨᱮ ᱡᱟᱛᱨᱟ ᱦᱩᱭ ᱞᱮᱱᱟ, ᱡᱟᱛᱨᱟ ᱧᱩᱛᱩᱢ ᱩᱠᱩ ᱩᱠᱩ ᱛᱮᱢ ᱠᱚᱭᱚᱜ ᱟᱹᱫᱤᱧ, ᱢᱩᱞᱩᱡ ᱢᱚᱪᱟᱢ ᱞᱟᱸᱫᱟ ᱟᱹᱫᱤᱧ, ᱢᱩᱞᱩᱡ ᱢᱟᱪᱟᱢ ᱞᱟᱸᱫᱟ ᱟᱹᱫᱤᱧ᱾ ᱩᱣᱟᱹᱲᱤᱧ ᱠᱮᱫᱟ ᱫᱩᱞᱟᱹᱲ ᱛᱟᱞᱟ ᱦᱚᱲ ᱨᱮᱢ ᱫᱟᱭᱟ ᱟᱹᱫᱤᱧ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱢᱤᱫᱴᱮᱱ ᱴᱟᱭᱴᱮᱞ ᱱᱚᱰᱮ ᱦᱟᱸᱜ ᱠᱤᱱ ᱠᱚᱢᱮᱱᱴ ᱠᱟᱜᱼᱟ᱾ ᱟᱠᱚ ᱥᱩᱨ ᱨᱮ ᱡᱟᱛᱨᱟ ᱦᱩᱭ ᱞᱮᱱᱟ, ᱞᱚᱵᱷ ᱥᱴᱳᱨᱤ ᱠᱟᱱᱟ ᱯᱟᱞᱮ, ᱡᱟᱦᱟᱸᱧ ᱵᱩᱡᱷᱟᱹᱣ ᱠᱮᱜᱼᱟ᱾ ᱡᱤᱛᱨᱟᱹᱭ ᱢᱩᱨᱢᱩ, ᱟᱹᱰᱤ ᱟᱹᱰᱤ ᱥᱟᱨᱦᱟᱣ᱾ ᱥᱚᱨᱮᱱ ᱥᱤᱠᱟᱹᱨᱤᱭᱟᱹ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ DR Soren production comedy video ᱧᱮᱞ ᱠᱟᱛᱮ ᱱᱚᱝᱠᱟ ᱟᱞᱚᱯᱮ ᱠᱟᱹᱢᱤᱭᱟ ᱫᱤᱥᱚᱢ ᱨᱮᱱ ᱠᱚᱲᱟ ᱠᱩᱲᱤ ᱠᱚ᱾ ᱟᱹᱰᱤ ᱟᱹᱰᱤ ᱥᱟᱨᱦᱟᱣ᱾ ᱚᱱᱟ ᱠᱷᱟᱹᱛᱤᱨ ᱜᱮ ᱟᱞᱮ ᱦᱚᱸᱞᱮ ᱵᱮᱱᱟᱣ ᱠᱟᱜᱼᱟ ᱠᱚᱢᱮᱰᱤ ᱵᱷᱤᱰᱤᱭᱳ ᱧᱮᱞ ᱵᱟᱠᱷᱨᱟ, ᱠᱤᱪᱷᱩ ᱠᱚ ᱥᱤᱠᱷᱱᱟᱹᱛᱚᱜ ᱢᱟ, ᱢᱮᱱᱠᱷᱟᱱ ᱱᱚᱝᱠᱟ ᱢᱟ ᱧᱮᱞᱚᱜᱚᱜ ᱠᱟᱱᱟ, ᱟᱹᱰᱤ ᱜᱟᱱ ᱚᱱᱠᱟ ᱜᱷᱚᱴᱚᱱᱟ ᱜᱷᱚᱴᱟᱜ ᱠᱟᱱᱟ, ᱚᱱᱟ ᱠᱚ ᱟᱞᱚ ᱦᱩᱭᱩᱜ ᱢᱟ, ᱚᱱᱟ ᱦᱟᱸᱜ ᱟᱞᱮᱭᱟᱜ ᱢᱚᱱᱮ ᱫᱚ ᱦᱟᱸᱜ᱾ ᱛᱟᱯᱚᱨᱮ ᱟᱯᱞᱟᱱᱟᱢ ᱵᱟᱹᱵᱩ, ᱟᱯᱞᱟᱱᱟᱢ ᱵᱟᱹᱵᱩ, ᱥᱩᱯᱚᱨ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱱᱟᱨᱟᱭᱚᱬ ᱢᱟᱹᱡᱷᱤ ᱟᱹᱛᱩ ᱵᱟᱹᱦᱩ ᱠᱩᱲᱤ ᱠᱟᱛᱷᱟ ᱟᱹᱜᱩᱭ ᱢᱮ ᱛᱚᱵᱮ᱾ ᱟᱹᱰᱤ ᱟᱹᱰᱤ ᱥᱟᱨᱦᱟᱣ, ᱴᱷᱤᱠ ᱜᱮᱭᱟ, ᱟᱹᱜᱩ ᱦᱩᱭᱩᱜᱼᱟ᱾ ᱠᱨᱤᱥᱱᱚ ᱪᱚᱱᱫᱨᱚ ᱢᱟᱨᱰᱤ, ᱫᱚᱢᱫᱟᱨ ᱠᱚᱢᱮᱰᱤ, ᱟᱹᱰᱤ ᱟᱹᱰᱤ ᱥᱟᱨᱦᱟᱣ᱾ ᱢᱚᱫᱷᱩ ᱥᱚᱨᱮᱱ, ᱳᱠᱮ, ᱟᱹᱰᱤ ᱟᱹᱰᱤ ᱥᱟᱨᱦᱟᱣ᱾ ᱯᱨᱚᱡᱟᱠᱥᱚᱨ ᱦᱮᱢᱵᱨᱚᱢ, ᱵᱩᱰᱷᱤ ᱵᱟᱹᱦᱩ, ᱟᱹᱰᱤ ᱟᱹᱰᱤ ᱥᱟᱨᱦᱟᱣ᱾ ᱢᱚᱱᱳᱡᱽ ᱢᱟᱨᱰᱤ, ᱱᱟᱭᱤᱥ ᱵᱷᱤᱰᱤᱭᱳ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱟᱦᱳ, ᱡᱷᱚᱛᱚ ᱦᱚᱲᱟᱜ ᱜᱩᱱᱢᱟᱱ ᱠᱚᱢᱮᱱᱴ, ᱟᱹᱰᱤ ᱟᱹᱰᱤ ᱥᱟᱨᱦᱟᱣ, ᱟᱹᱰᱤ ᱠᱩᱥᱤ ᱵᱩᱡᱷᱟᱹᱣᱮᱱᱟ ᱱᱚᱣᱟ ᱵᱷᱤᱰᱤᱭᱳ ᱨᱮ᱾ ᱵᱤᱴᱤ ᱟᱡᱟᱜ ᱚᱞᱚᱜ ᱮ ᱮᱛᱚᱦᱚᱵ ᱠᱮᱜᱼᱟᱭ᱾ ᱚᱞᱚᱜ ᱮ ᱮᱛᱚᱦᱚᱵ ᱠᱮᱜᱼᱟ᱾ ᱟᱪᱪᱷᱟ, ᱚᱞᱚᱜ ᱵᱚᱱ ᱠᱩᱞᱤ ᱧᱚᱜᱮᱭᱟ, ᱪᱮᱫ ᱠᱚ ᱛᱟᱨ A for apple ᱪᱮᱫ ᱠᱚᱭ ᱞᱟᱹᱭᱮᱜᱼᱟᱭ? ᱤᱝᱞᱤᱥ ᱟᱜ ᱮ ᱞᱟᱹᱭᱮᱜᱼᱟᱭ ᱪᱮᱫ ᱪᱚᱝ? ᱤᱝᱞᱤᱥ ᱟᱜ ᱮᱢ ᱞᱟᱹᱭᱮᱜᱼᱟ ᱥᱮ ᱚ ᱚ ᱛᱮᱢ ᱞᱟᱹᱭᱮᱜᱼᱟ? ᱚᱠᱟᱢ ᱞᱟᱹᱭᱮᱜᱼᱟ? ABCD ᱮᱢ ᱞᱟᱹᱭᱮᱜᱼᱟ ᱥᱮ ᱚ ᱚ? ᱚ ᱚ᱾ ᱦᱮᱸ? ᱚ ᱚ᱾ ᱚᱱᱟ ᱫᱚ ᱤᱝᱞᱤᱥ ᱚᱞ ᱠᱟᱱᱟ᱾ ᱤᱝᱞᱤᱥ ᱚᱞᱮ ᱩᱫᱩᱜᱮᱫ ᱛᱮ ᱞᱟᱹᱭᱟᱭ ᱚ ᱚ᱾ ᱤᱝᱞᱤᱥ ᱟᱜ ᱮᱢ ᱞᱟᱹᱭᱮᱜᱼᱟ ᱪᱮᱫ ᱪᱚᱝ? ᱟᱹᱣᱨᱤ ᱴᱷᱤᱠᱟᱹᱭᱟ ᱥᱮ ᱟᱹᱣᱨᱤ ᱴᱷᱤᱠᱟᱹ ᱪᱟᱵᱟᱭᱟ, ᱡᱚᱛᱚ ᱠᱷᱟᱹᱱᱤᱭᱟᱹ ᱢᱟᱹᱱᱤᱭᱟᱹ ᱡᱚᱛᱚ ᱜᱮ ᱴᱷᱤᱠᱟᱹ ᱠᱟᱜᱼᱟ᱾ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱤᱝᱠᱟᱹ ᱜᱮ ᱥᱮ ᱪᱮᱫ? ᱱᱤᱝᱠᱟᱹ ᱜᱮ, ᱟᱨᱦᱚᱸ ᱢᱤᱫᱴᱟᱝ ᱵᱷᱤᱰᱤᱭᱳ ᱨᱮᱵᱚᱱ ᱧᱮᱯᱮᱞᱟ, ᱟᱨᱦᱚᱸ ᱱᱮᱠᱥᱴ ᱥᱟᱱᱰᱮ ᱨᱮ ᱚᱱᱠᱟ ᱜᱮ ᱦᱟᱸᱜ ᱫᱚᱢᱫᱟᱨ ᱵᱷᱤᱰᱤᱭᱳ ᱪᱟᱞᱟᱜ ᱛᱮ ᱟᱨᱦᱚᱸ ᱵᱷᱟᱹᱜᱤ ᱵᱷᱟᱹᱜᱤ ᱠᱚᱢᱮᱱᱴ ᱛᱟᱵᱚᱱ ᱯᱮ, ᱵᱷᱟᱹᱜᱤ ᱵᱷᱟᱹᱜᱤ ᱟᱹᱞᱤᱧ ᱦᱚᱸᱞᱤᱧ ᱯᱟᱲᱦᱟᱣᱟ, ᱤᱱᱟᱹ ᱠᱷᱟᱡ ᱫᱚ ᱠᱩᱥᱤ ᱨᱟᱹᱥᱠᱟᱹ ᱵᱩᱡᱷᱟᱹᱜᱼᱟ᱾ ᱢᱟ, ᱢᱟ, ᱢᱮᱫ ᱦᱚᱸ ᱩᱰᱩᱠ ᱛᱟᱢ, ᱵᱤᱴᱤ, ᱱᱚᱰᱮ ᱵᱚᱱ ᱢᱩᱪᱟᱹᱫ ᱫᱚ᱾ ᱵᱩᱣᱟᱭ ᱠᱚᱣᱟᱭ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮ ᱞᱮ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱵᱟᱭ ᱡᱚᱦᱟᱨ᱾ ᱵᱤᱴᱤ ᱫᱚ ᱵᱟᱭ ᱡᱚᱦᱟᱨ ᱞᱮ᱾ ᱫᱩᱥᱨᱟᱹ, ᱜᱚᱰ ᱡᱚᱦᱟᱨ᱾ ᱡᱚᱦᱟᱨ᱾ ᱵᱟᱭ ᱡᱚᱦᱟᱨ, ᱟᱹᱲᱤᱥ ᱟᱠᱟᱱᱟᱭ, ᱵᱟᱭ ᱡᱚᱦᱟᱨ᱾ ᱟᱨ ᱢᱤᱫ ᱫᱷᱟᱣ ᱞᱟᱥᱴ ᱪᱟᱱᱥ᱾ ᱵᱤᱴᱤ ᱫᱚ, ᱦᱟᱯᱮ, ᱢᱤᱫ ᱫᱷᱟᱣ ᱞᱟᱥᱴ ᱪᱟᱱᱥ, ᱦᱮᱸ, ᱵᱤᱴᱤ᱾ ᱟᱪᱪᱷᱟ, ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾ ᱵᱟᱭ ᱜᱚᱰ ᱡᱚᱦᱟᱨ᱾ ᱵᱤᱴᱤ ᱫᱚ ᱵᱟᱭ ᱜᱚᱰ ᱡᱚᱦᱟᱨ ᱱᱤᱭᱟᱹ ᱫᱷᱟᱣ ᱫᱚ᱾ ᱫᱩᱥᱨᱟᱹ ᱫᱷᱟᱣ ᱩᱛᱟᱹᱨᱮ ᱜᱚᱰ ᱡᱚᱦᱟᱨ᱾ ᱢᱟ ᱮᱱᱠᱷᱟᱱ ᱢᱩᱪᱟᱹᱫ ᱠᱮᱜᱼᱟ ᱞᱮ᱾